ᱦᱳᱢ ᱠᱳᱣᱟᱨᱮᱱᱴᱟᱭᱤᱱ ᱫᱚ ᱪᱮᱫ ᱠᱟᱱᱟ, ᱚᱠᱚᱭ ᱠᱚ ᱦᱳᱢ ᱠᱳᱣᱟᱨᱮᱱᱴᱟᱭᱤᱱ ᱨᱮ ᱛᱟᱦᱮᱸ ᱫᱚᱨᱠᱟᱨ ᱟᱨ ᱪᱮᱫ ᱞᱮᱠᱟ ᱠᱟᱛᱮ ᱦᱳᱢ ᱠᱳᱣᱟᱨᱮᱱᱴᱟᱭᱤᱱ ᱨᱮᱵᱚᱱ ᱛᱟᱦᱮᱱᱟ, ᱱᱤᱭᱟᱹ ᱠᱚ ᱠᱟᱛᱷᱟ ᱜᱮ ᱱᱤᱭᱟᱹ ᱵᱷᱤᱰᱤᱭᱳ ᱛᱟᱞᱟᱛᱮ ᱫᱮᱞᱟ ᱵᱚᱱ ᱵᱟᱰᱟᱭ ᱠᱟᱜ ᱞᱮᱜᱮ᱾ ᱦᱳᱢ ᱠᱳᱣᱟᱨᱮᱱᱴᱟᱭᱤᱱ ᱢᱟᱱᱮ ᱫᱚ ᱦᱩᱭᱩᱜ ᱠᱟᱱᱟ ᱨᱩᱣᱟᱹ ᱛᱟᱦᱮᱸ ᱫᱟᱲᱮᱭᱟᱜ ᱛᱟᱭᱟ ᱚᱱᱠᱟᱱ ᱡᱟᱦᱟᱸᱭ ᱜᱮ ᱱᱤᱡᱮᱨᱟᱜ ᱚᱲᱟᱜ ᱨᱮ ᱥᱮᱪᱪᱷᱟᱛᱮ ᱱᱤᱨᱫᱤᱥᱴᱚ ᱥᱚᱢᱚᱭ ᱦᱟᱹᱵᱤᱡ ᱠᱳᱣᱟᱨᱮᱱᱴᱟᱭᱤᱱ ᱨᱮ ᱛᱟᱦᱮᱱ ᱟᱨ ᱩᱱ ᱚᱠᱛᱚ ᱱᱤᱨᱫᱤᱥᱴᱚ ᱥᱟᱥᱛᱷᱚ ᱵᱤᱫᱷᱤ ᱢᱟᱱᱟᱣ᱾ ᱢᱮᱱᱫᱚ ᱡᱟᱦᱟᱸᱭ ᱫᱟᱨᱟᱛᱮ ᱨᱩᱣᱟᱹ ᱯᱟᱥᱱᱟᱣ ᱫᱟᱲᱮᱭᱟᱜᱼᱟ ᱢᱮᱱᱛᱮ ᱥᱚᱱᱫᱮᱦᱚ ᱦᱩᱭᱩᱜ ᱠᱟᱱᱟ, ᱩᱱᱤ ᱞᱟᱹᱜᱤᱫ ᱜᱮ ᱦᱳᱢ ᱠᱳᱣᱟᱨᱮᱱᱴᱟᱭᱤᱱ ᱫᱚ᱾ ᱠᱳᱨᱳᱱᱟ ᱵᱷᱟᱭᱨᱟᱥ ᱠᱷᱟᱹᱛᱤᱨ ᱡᱟᱦᱟᱸᱭ ᱠᱚ ᱦᱳᱢ ᱠᱳᱣᱟᱨᱮᱱᱴᱟᱭᱤᱱ ᱨᱮ ᱛᱟᱦᱮᱸ ᱩᱪᱤᱛ ᱛᱟᱠᱚ, ᱩᱱᱠᱩ ᱠᱚᱫᱚ ᱠᱚ ᱦᱩᱭᱩᱜ ᱠᱟᱱᱟ ᱡᱮᱞᱮᱠᱟ ᱡᱟᱦᱟᱸ ᱫᱤᱥᱚᱢ ᱥᱮ ᱡᱟᱦᱟᱸ ᱡᱟᱭᱜᱟ ᱠᱚᱨᱮ ᱠᱳᱵᱷᱤᱰ-19 ᱵᱮᱯᱚᱠ ᱟᱠᱟᱨ ᱛᱮ ᱥᱚᱝᱠᱨᱚᱢᱚᱱ ᱦᱩᱭ ᱟᱠᱟᱱᱟ, ᱚᱱᱟ ᱠᱚ ᱫᱤᱥᱚᱢ ᱥᱮ ᱡᱟᱭᱜᱟ ᱠᱷᱚᱱ ᱡᱟᱦᱟᱸᱭ ᱠᱚ ᱦᱮᱡ ᱟᱠᱟᱱᱟ ᱥᱮ ᱠᱚ ᱦᱤᱡᱩᱜᱼᱟ, ᱚᱠᱚᱭ ᱫᱚ ᱠᱳᱵᱷᱤᱰ-19 ᱛᱮᱭ ᱟᱠᱨᱟᱱᱛᱚ ᱟᱠᱟᱱᱟ ᱩᱱᱤᱭᱟᱜ ᱥᱚᱝᱥᱯᱚᱨᱥᱚ ᱨᱮᱠᱚ ᱦᱮᱡ ᱟᱠᱟᱱᱟ ᱟᱨ ᱩᱱᱠᱩᱣᱟᱜ ᱨᱩᱣᱟᱹ ᱨᱮᱭᱟᱜ ᱡᱟᱦᱟᱱ ᱥᱟᱨᱤᱨᱤᱠ ᱩᱯᱚᱥᱚᱨᱜᱚ ᱦᱚᱲᱢᱚ ᱨᱮ ᱵᱟᱝ ᱧᱮᱞ ᱟᱠᱟᱱ ᱛᱟᱠᱚᱣᱟ, ᱚᱱᱠᱟᱱ ᱦᱚᱲ ᱜᱮ ᱦᱳᱢ ᱠᱳᱣᱟᱨᱮᱱᱴᱟᱭᱤᱱ ᱨᱮᱫᱚ 14 ᱫᱤᱱ ᱛᱟᱦᱮᱸ ᱫᱚᱨᱠᱟᱨ ᱢᱮᱱᱟᱜ ᱛᱟᱠᱚᱣᱟ᱾ ᱦᱳᱢ ᱠᱳᱣᱟᱨᱮᱱᱴᱟᱭᱤᱱ ᱢᱟᱱᱮ ᱫᱚ ᱠᱷᱟᱹᱞᱤ ᱚᱲᱟᱜ ᱨᱮ ᱛᱟᱦᱮᱸ ᱫᱚ ᱵᱟᱝ, ᱚᱱᱟ ᱞᱟᱹᱜᱤᱫ ᱛᱷᱚᱲᱟ ᱵᱤᱫᱷᱤ ᱱᱤᱥᱮᱫᱷ ᱯᱟᱞᱟᱣ ᱦᱩᱭᱩᱜᱼᱟ᱾ ᱱᱤᱭᱟᱹ ᱤᱫᱤ ᱠᱟᱛᱮ ᱵᱤᱥᱥᱚ ᱥᱟᱥᱛᱷᱚ ᱥᱚᱝᱥᱛᱷᱟᱣᱟᱜ ᱱᱤᱨᱫᱤᱥᱴᱚ ᱜᱟᱭᱤᱰᱞᱟᱭᱤᱱ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ, ᱦᱳᱢ ᱠᱳᱣᱟᱨᱮᱱᱴᱟᱭᱤᱱ ᱨᱮ ᱛᱟᱦᱮᱸ ᱚᱠᱛᱮ ᱚᱲᱟᱜ ᱨᱮᱱ ᱮᱴᱟᱜ ᱦᱚᱲ ᱠᱚ ᱠᱷᱚᱱ ᱡᱩᱫᱟᱹ ᱨᱮ ᱛᱟᱦᱮᱱ ᱦᱩᱭᱩᱜᱼᱟ᱾ ᱦᱚᱭ ᱟᱨ ᱢᱟᱨᱥᱟᱞ ᱡᱟᱛᱮ ᱢᱚᱸᱡᱽ ᱛᱮ ᱧᱟᱢᱚᱜᱼᱟ, ᱚᱱᱠᱟᱱ ᱨᱩᱢ ᱨᱮ ᱛᱟᱦᱮᱱ ᱦᱩᱭᱩᱜᱼᱟ᱾ ᱧᱤᱫᱟᱹ ᱡᱩᱫᱟᱹ ᱨᱮ ᱜᱤᱛᱤᱡ ᱦᱩᱭᱩᱜᱼᱟ᱾ ᱮᱴᱟᱜ ᱠᱚ ᱠᱷᱚᱱ 1 ᱢᱤᱴᱟᱨ ᱥᱟᱺᱜᱤᱧ ᱥᱟᱺᱜᱤᱧ ᱛᱟᱦᱮᱱ ᱦᱩᱭᱩᱜᱼᱟ᱾ ᱵᱟᱛᱷᱨᱩᱢ ᱥᱮ ᱩᱢ ᱯᱷᱟᱨᱪᱟᱜ ᱦᱚᱸ ᱡᱩᱫᱟᱹ ᱨᱮ ᱠᱚᱨᱟᱣ ᱦᱩᱭᱩᱜᱼᱟ᱾ ᱡᱟᱦᱟᱸᱭ ᱜᱚᱜᱚ ᱨᱮᱱ ᱦᱩᱰᱤᱧ ᱜᱤᱫᱽᱨᱟᱹ ᱢᱮᱱᱟᱭᱟ, ᱩᱱᱤ ᱫᱚ ᱦᱳᱢ ᱠᱳᱣᱟᱨᱮᱱᱴᱟᱭᱤᱱ ᱨᱮ ᱛᱟᱦᱮᱱ ᱚᱠᱛᱮ ᱛᱚᱣᱟ ᱵᱟᱭ ᱮᱢ ᱫᱟᱲᱮᱣᱟᱭᱟ᱾ ᱜᱤᱫᱽᱨᱟᱹ ᱥᱩᱨ ᱪᱟᱞᱟᱜ ᱢᱟᱲᱟᱝ ᱢᱚᱸᱡᱽ ᱛᱮ ᱛᱤ ᱟᱹᱨᱩᱵᱚᱜ ᱦᱩᱭᱩᱜ ᱛᱟᱭᱟ ᱟᱨ ᱢᱟᱥᱠ ᱵᱮᱵᱚᱦᱟᱨ ᱦᱩᱭᱩᱜ ᱛᱟᱭᱟ᱾ ᱦᱳᱢ ᱠᱳᱣᱟᱨᱮᱱᱴᱟᱭᱤᱱ ᱨᱮ ᱛᱟᱦᱮᱸ ᱦᱚᱲᱟᱜ ᱡᱩᱫᱤ ᱠᱷᱩᱜ ᱢᱟᱸᱫᱟ ᱵᱚᱢᱤ ᱦᱩᱭᱩᱜ ᱛᱟᱭᱟ, ᱛᱚᱵᱮ ᱦᱚᱨᱚᱜ ᱟᱠᱟᱫ ᱢᱟᱨᱮ ᱢᱟᱥᱠ ᱵᱚᱫᱚᱞ ᱠᱟᱛᱮ ᱱᱟᱣᱟ ᱢᱟᱥᱠ ᱵᱮᱵᱚᱦᱟᱨ ᱦᱩᱭᱩᱜᱼᱟ᱾ ᱵᱮᱵᱚᱦᱟᱨ ᱟᱠᱟᱱ ᱢᱟᱥᱠ ᱰᱷᱟᱠᱱᱟ ᱞᱟᱜᱟᱣ ᱢᱮᱱᱟᱜᱼᱟ ᱚᱱᱠᱟᱱ ᱰᱟᱥᱴᱵᱤᱱ ᱨᱮ ᱜᱤᱰᱤ ᱦᱩᱭᱩᱜᱼᱟ ᱟᱨ ᱢᱚᱸᱡᱽ ᱛᱮ ᱥᱟᱵᱚᱱ ᱫᱤᱭᱮ 20 ᱥᱮᱠᱮᱱᱰ ᱦᱟᱹᱵᱤᱡ ᱛᱤ ᱟᱹᱨᱩᱵ ᱦᱩᱭᱩᱜᱼᱟ᱾ ᱦᱮᱱᱰ ᱥᱮᱱᱤᱴᱟᱭᱡᱟᱨ ᱦᱚᱸ ᱵᱮᱣᱦᱟᱨ ᱦᱩᱭᱩᱜᱼᱟ᱾ ᱢᱩᱪᱷᱟᱹᱣ ᱥᱟᱯᱷᱟ ᱞᱟᱹᱜᱤᱫ ᱴᱤᱥᱩ ᱥᱮ ᱨᱚᱦᱚᱲ ᱛᱚᱣᱟᱞᱮ ᱥᱮ ᱜᱟᱢᱪᱷᱟ ᱵᱮᱵᱚᱦᱟᱨ ᱦᱩᱭᱩᱜᱼᱟ᱾ ᱞᱚᱦᱚᱫ ᱞᱮᱱᱠᱷᱟᱱ ᱚᱱᱟ ᱫᱚ ᱟᱵᱟᱨ ᱵᱚᱫᱚᱞ ᱦᱩᱭᱩᱜᱼᱟ᱾ ᱛᱤ ᱵᱮᱜᱚᱨ ᱟᱹᱨᱩᱵ ᱛᱮ ᱢᱮᱫ, ᱢᱩ, ᱢᱚᱪᱟ ᱵᱟᱝ ᱡᱚᱴᱮᱫ ᱡᱩᱛᱩᱜᱼᱟ᱾ ᱠᱷᱩᱜ ᱥᱮ ᱟᱹᱪᱷᱤᱢ ᱚᱠᱛᱮ ᱴᱤᱥᱩ ᱯᱮᱯᱟᱨ, ᱢᱮᱰᱤᱠᱮᱞ ᱢᱟᱥᱠ, ᱠᱤᱪᱨᱤᱡ ᱨᱮᱭᱟᱜ ᱢᱟᱥᱠ ᱥᱮ ᱨᱩᱢᱟᱞ ᱛᱮ ᱢᱩ ᱢᱚᱪᱟ ᱮᱥᱮᱫ ᱦᱩᱭᱩᱜᱼᱟ᱾ ᱚᱱᱟ ᱯᱚᱨ ᱢᱚᱸᱡᱽ ᱛᱮ ᱛᱤ ᱟᱹᱨᱩᱵᱚᱜ ᱦᱩᱭᱩᱜᱼᱟ᱾ ᱵᱮᱠᱛᱤᱜᱚᱛᱚ ᱵᱮᱵᱚᱦᱟᱨᱚᱜ ᱡᱤᱱᱤᱥ ᱡᱮᱞᱮᱠᱟ ᱛᱷᱟᱹᱨᱤ, ᱵᱟᱹᱴᱤ, ᱠᱟᱯ ᱮᱢᱟᱱ ᱛᱮᱭᱟᱜ ᱟᱨ ᱛᱚᱣᱟᱞᱮ, ᱟᱴᱮᱫ ᱪᱟᱫᱚᱨ, ᱱᱤᱭᱟᱹ ᱠᱚ ᱵᱮᱣᱦᱟᱨ ᱛᱟᱭᱚᱢ ᱥᱟᱵᱚᱱ ᱫᱟᱜ ᱛᱮ ᱢᱚᱸᱡᱽ ᱛᱮ ᱥᱟᱯᱷᱟᱭ ᱦᱩᱭᱩᱜᱼᱟ ᱟᱨ ᱮᱠᱞᱟᱭ ᱜᱮ ᱵᱮᱣᱦᱟᱨ ᱦᱩᱭᱩᱜᱼᱟ᱾ ᱪᱤᱠᱤᱛᱥᱚᱠᱟᱜ ᱯᱚᱨᱟᱢᱚᱨᱥᱚ ᱵᱮᱜᱚᱨ ᱦᱳᱢ ᱠᱳᱣᱟᱨᱮᱱᱴᱟᱭᱤᱱ ᱢᱩᱪᱟᱹᱫ ᱫᱚ ᱵᱟᱝ ᱩᱪᱤᱛᱚᱜᱼᱟ᱾ ᱢᱤᱢᱤᱫ ᱦᱚᱲᱟᱜ ᱦᱳᱢ ᱠᱳᱣᱟᱨᱮᱱᱴᱟᱭᱤᱱ ᱨᱮ ᱛᱟᱦᱮᱱ ᱚᱠᱛᱚ ᱢᱤᱢᱤᱫ ᱨᱚᱠᱚᱢ ᱦᱩᱭ ᱫᱟᱲᱮᱭᱟᱜᱼᱟ᱾ ᱥᱟᱫᱷᱟᱨᱚᱱᱚᱛᱚ ᱦᱳᱢ ᱠᱳᱣᱟᱨᱮᱱᱴᱟᱭᱤᱱ ᱨᱮ ᱛᱟᱦᱮᱱ ᱚᱠᱛᱚ ᱫᱚ 14 ᱫᱤᱱ ᱠᱟᱱᱟ᱾